ᱜᱤᱫᱽᱨᱟᱹ ᱫᱚ ᱱᱚᱣᱟ ᱵᱟᱯᱞᱟ ᱠᱟᱛᱷᱟ, ᱱᱚᱣᱟ ᱜᱷᱟᱨᱚᱸᱡᱽ ᱨᱮᱭᱟᱜ ᱵᱟᱨᱮᱛᱮ ᱡᱟᱦᱟᱱᱟᱜ ᱮ ᱞᱟᱹᱭ ᱟᱠᱟᱫ ᱢᱮᱭᱟ ᱥᱮ ᱵᱟᱲᱟᱭᱟ ᱥᱮ ᱵᱟᱝᱟ? ᱠᱟᱜᱚᱡᱽ ᱯᱚᱛᱚᱨ ᱪᱮᱫ ᱦᱚᱸ ᱵᱟᱭ ᱮᱢ ᱠᱟᱣᱫᱮ ᱤᱧ᱾ ᱟᱨ ᱦᱚᱞᱟ ᱦᱮᱡ ᱞᱮᱱᱟ᱾ ᱦᱮᱸ᱾ ᱦᱚᱞᱟ ᱤᱧ ᱱᱚᱰᱮ ᱜᱤᱧ ᱜᱤᱛᱤᱡ ᱞᱮᱱ ᱛᱟᱦᱮᱸᱫ᱾ ᱦᱮᱸ᱾ ᱜᱤᱛᱤᱡ ᱮᱱᱟ, ᱞᱮᱠᱤᱱ ᱠᱷᱚᱵᱨᱟ ᱠᱷᱚᱵᱨᱤ ᱫᱚ ᱪᱮᱫ ᱦᱚᱸ ᱵᱟᱝ᱾ ᱪᱮᱫ ᱦᱚᱸ ᱵᱟᱭ ᱞᱟᱹᱭ ᱠᱟᱫᱟ᱾ ᱟᱪᱪᱷᱟ, ᱦᱤᱱᱫᱤ ᱛᱮ ᱠᱩᱞᱤ ᱛᱟᱵᱚᱱ ᱯᱮ᱾ ᱡᱟᱦᱟᱱᱟᱜ᱾ ᱩᱱᱤ ᱡᱟᱦᱟᱸᱭ ᱱᱟᱦᱟᱜ ᱟᱵᱮᱱ ᱨᱮᱱ ᱠᱩᱲᱤ ᱠᱟᱱᱟᱭ, ᱢᱟᱞᱛᱤ ᱠᱩᱢᱟᱨᱤ, ᱩᱱᱤ ᱫᱚ ᱟᱵᱮᱱ ᱨᱮᱱ ᱠᱩᱲᱤ ᱠᱟᱱ ᱜᱮᱭᱟᱭ? ᱦᱳᱭ, ᱟᱹᱞᱤᱧᱤᱡ ᱠᱩᱲᱤ ᱜᱤᱫᱽᱨᱟᱹ ᱠᱟᱱ ᱜᱮᱭᱟᱭ᱾ ᱛᱚ ᱩᱱᱤᱭᱟᱜ ᱱᱟᱦᱟᱜ ᱵᱟᱯᱞᱟ ᱠᱚ ᱴᱷᱟᱶ ᱠᱟᱱᱟ᱾ ᱦᱮᱸ᱾ 29 ᱛᱟᱹᱨᱤᱠᱷ᱾ ᱟᱪᱪᱷᱟ᱾ ᱛᱚ ᱪᱷᱟᱹᱛᱤᱠ ᱠᱟᱱᱟᱭ ᱱᱟᱦᱟᱜ, ᱩᱱᱤ ᱫᱚ ᱫᱤᱠᱩ ᱠᱟᱱᱟᱭ᱾ ᱦᱮᱸ᱾ ᱛᱚ ᱩᱱᱤ ᱫᱚᱵᱮᱱ, ᱡᱟᱦᱟᱸᱭ ᱧᱩᱛᱩᱢ ᱠᱟᱱ ᱛᱟᱭᱟ ᱯᱨᱚᱱᱚᱵ ᱠᱩᱢᱟᱨ᱾ ᱦᱮᱸ᱾ ᱟᱡ ᱟᱭᱳ, ᱟᱡ ᱦᱚᱯᱚᱱ, ᱟᱡ ᱵᱩᱲᱦᱤ ᱟᱭᱳ ᱧᱩᱛᱩᱢ ᱠᱟᱱ ᱛᱟᱭᱟ ᱦᱟᱨᱱᱤ ᱫᱮᱵᱤ, ᱟᱨ ᱟᱡ ᱦᱟᱲᱟᱢᱵᱟ ᱧᱩᱛᱩᱢ ᱠᱟᱱ ᱛᱟᱭᱟ ᱡᱟᱜᱮᱥᱣᱚᱨ ᱯᱨᱚᱥᱟᱫᱽ, ᱟᱨ ᱩᱱᱤ ᱫᱚ ᱟᱡ ᱟᱭᱳ ᱧᱩᱛᱩᱢ ᱠᱟᱱ ᱛᱟᱭᱟ ᱢᱤᱱᱟ ᱜᱩᱯᱛᱟ, ᱟᱨ ᱟᱡ ᱵᱟᱵᱟ ᱧᱩᱛᱩᱢ ᱠᱟᱱ ᱛᱟᱭᱟ ᱱᱚᱨᱮᱱᱫᱨᱚ ᱠᱩᱢᱟᱨ ᱜᱩᱯᱛᱟ᱾ ᱩᱱᱠᱩ ᱵᱮᱱ ᱵᱟᱲᱟᱭ ᱠᱚᱣᱟ ᱥᱮ ᱵᱟᱝ? ᱵᱟᱹᱧ ᱵᱟᱲᱟᱭᱟ᱾ ᱢᱚᱛᱞᱚᱵ ᱱᱚᱣᱟ ᱫᱚ ᱟᱵᱮᱱ ᱫᱚ ᱵᱟᱝ ᱠᱚ ᱞᱟᱹᱭ ᱟᱠᱟᱫ ᱵᱮᱱᱟ, ᱟᱵᱮᱱᱟᱜ ᱱᱚᱣᱟ ᱠᱟᱛᱷᱟ, ᱟᱵᱮᱱ ᱠᱩᱲᱤ ᱨᱮᱱ ᱵᱟᱯᱞᱟ ᱦᱩᱭᱩᱜ ᱠᱟᱱᱟ ᱢᱮᱱᱛᱮ? ᱵᱟᱝ᱾ ᱦᱮᱸ᱾ ᱟᱪᱪᱷᱟ, ᱱᱚᱣᱟ ᱦᱩᱭᱩᱜ ᱠᱟᱱᱟ, ᱱᱚᱣᱟ ᱥᱟᱹᱦᱤ ᱦᱩᱭᱩᱜ ᱠᱟᱱᱟ? ᱛᱚ ᱱᱚᱣᱟ ᱵᱟᱵᱚᱛ ᱟᱵᱮᱱ ᱪᱮᱫ ᱵᱮᱱ ᱢᱮᱱ ᱥᱟᱱᱟᱭᱮᱫ ᱵᱮᱱᱟ? ᱱᱩᱠᱩᱣᱟᱜ ᱱᱚᱣᱟ ᱵᱟᱯᱞᱟ ᱫᱚ ᱱᱩᱠᱤᱱ ᱫᱚ ᱟᱵᱮᱱ ᱫᱚ ᱵᱮᱥ ᱠᱚ ᱠᱟᱹᱢᱤᱭᱮᱫᱼᱟ, ᱟᱵᱮᱱ ᱵᱟᱝ ᱠᱩᱞᱤ ᱠᱟᱛᱮ ᱫᱚ? ᱱᱚᱣᱟ ᱫᱤᱠᱩ ᱥᱟᱞᱟᱜ ᱵᱟᱯᱞᱟ ᱫᱚ ᱪᱮᱫ ᱵᱮᱥᱟ ᱥᱮ ᱵᱟᱝ ᱵᱮᱥᱟ? ᱵᱟᱭ ᱵᱮᱥᱟ᱾ ᱟᱵᱚ ᱥᱟᱱᱛᱟᱲ ᱫᱚ ᱥᱟᱱᱛᱟᱲ ᱥᱚᱢᱟᱡᱽ ᱟᱞᱟᱜᱽ ᱢᱮᱱᱟᱜᱼᱟ ᱪᱮ ᱵᱟᱹᱱᱩᱜᱼᱟ? ᱢᱮᱱᱟᱜᱼᱟ᱾ ᱛᱚ ᱚᱱᱟ ᱤᱭᱟᱹᱛᱮ ᱟᱵᱚ ᱫᱚ ᱱᱚᱣᱟ ᱫᱚ ᱵᱚᱱ ᱠᱩᱥᱤᱜ ᱠᱟᱱᱟ ᱥᱮ ᱵᱟᱵᱚᱱ ᱠᱩᱥᱤᱜ ᱠᱟᱱᱟ? ᱵᱟᱹᱧ ᱠᱩᱥᱤᱜ ᱠᱟᱱᱟ ᱤᱧ ᱫᱚ᱾ ᱦᱮᱸ᱾ ᱢᱟᱱᱮ ᱱᱚᱣᱟ ᱫᱚ ᱟᱵᱚ ᱫᱚᱵᱚᱱ ᱯᱩᱨᱡᱳᱨ ᱵᱚᱱ ᱵᱤᱨᱳᱫᱷᱮᱜᱼᱟ᱾ ᱦᱳᱭ᱾ ᱟᱞᱮ ᱥᱚᱢᱟᱡᱽ ᱥᱮᱫ ᱠᱷᱚᱱᱟᱜ ᱞᱮ ᱦᱮᱡ ᱟᱠᱟᱱᱟ, ᱡᱟᱦᱮᱨ ᱜᱟᱲ ᱥᱮᱫ ᱠᱷᱚᱱᱟᱜ᱾ ᱛᱚ ᱚᱱᱟ ᱟᱵᱮᱱ ᱵᱮᱱ ᱠᱩᱥᱤᱜ ᱠᱟᱱᱟ ᱥᱮ ᱵᱟᱝ, ᱠᱤ ᱟᱢ ᱞᱮ ᱜᱚᱲᱚ ᱟᱢᱟ, ᱟᱢᱟᱜ ᱪᱮᱫ ᱱᱚᱣᱟ ᱵᱟᱯᱞᱟ ᱵᱟᱭ ᱦᱩᱭᱩᱜ ᱢᱟ? ᱜᱚᱲᱚᱧ ᱯᱮ, ᱱᱚᱣᱟ ᱵᱚ ᱨᱟᱹᱯᱩᱫᱟ᱾ ᱪᱚᱞᱚ, ᱟᱹᱰᱤ ᱢᱚᱡᱽ ᱠᱟᱛᱷᱟ᱾ ᱦᱩᱭᱩᱜ ᱠᱟᱱᱟ, ᱮᱱᱠᱷᱟᱱ ᱱᱚᱣᱟ ᱵᱚ ᱨᱟᱹᱯᱩᱫᱟ᱾ ᱪᱚᱞᱚ, ᱟᱹᱰᱤ ᱢᱚᱡᱽ ᱠᱟᱛᱷᱟ᱾ ᱱᱚᱣᱟ ᱵᱟᱵᱚᱛ ᱛᱮ ᱟᱵᱮᱱ ᱨᱮᱱ ᱦᱚᱲᱮ ᱵᱟᱲᱟᱭᱟ? ᱯᱚᱨᱤᱵᱟᱨ᱾ ᱚᱲᱟᱜ ᱦᱚᱲ᱾ ᱵᱟᱲᱟᱭᱟᱠᱚ? ᱦᱚᱞᱟᱭ ᱪᱟᱞᱟᱣ ᱞᱮᱱᱟ, ᱩᱱᱤ ᱠᱩᱞᱤ ᱦᱩᱭᱩᱜᱼᱟ᱾ ᱚᱠᱚᱭ ᱪᱟᱞᱟᱣ ᱞᱮᱱᱟᱭ? ᱤᱧ ᱵᱟᱹᱦᱩ ᱟᱨ ᱤᱧ ᱤᱨᱤᱞ ᱠᱩᱲᱤ ᱠᱤᱱ ᱪᱟᱞᱟᱣ ᱞᱮᱱᱟ᱾ ᱚᱠᱟ ᱛᱮᱠᱤᱱ ᱪᱟᱞᱟᱣ ᱞᱮᱱᱟ? ᱦᱟᱸᱰᱮ ᱵᱳᱠᱟᱨᱳ ᱛᱷᱟᱨᱢᱟᱞ᱾ ᱟᱪᱪᱷᱟ, ᱚᱸᱰᱮ ᱠᱤᱱ ᱪᱟᱞᱟᱣ ᱞᱮᱱᱟ᱾ ᱛᱚ ᱢᱟᱱᱮ ᱵᱮᱱ ᱠᱩᱞᱤ ᱠᱮᱫ, ᱩᱱᱠᱤᱱ ᱠᱩᱞᱤ ᱠᱤᱱᱟ ᱵᱚᱱ ᱪᱮᱫ ᱞᱟᱹᱜᱤᱫ ᱵᱮᱱ ᱪᱟᱞᱟᱣ ᱞᱮᱱᱟ? ᱯᱟᱥᱮ ᱩᱱᱠᱩ ᱫᱚᱠᱚ ᱱᱟᱲ ᱡᱚᱲ ᱠᱚ ᱞᱟᱦᱟ ᱥᱮᱫ ᱠᱚ ᱵᱟᱲᱦᱟᱣ ᱠᱟᱫᱟ ᱥᱮ ᱪᱮᱫ? ᱟᱵᱮᱱ ᱫᱚ ᱚᱱᱟ ᱠᱚᱫᱚ ᱪᱮᱫ ᱜᱮ ᱵᱟᱵᱮᱱ ᱵᱟᱲᱟᱭᱟ? ᱚᱱᱟ ᱠᱚᱫᱚ ᱟᱹᱞᱤᱧ ᱪᱮᱫ ᱦᱚᱸ ᱵᱟᱹᱞᱤᱧ ᱵᱟᱲᱟᱭᱟ᱾ ᱱᱚᱣᱟ ᱵᱟᱯᱞᱟ ᱠᱟᱨᱰ ᱠᱚ ᱪᱷᱟᱯᱟᱣ ᱟᱠᱟᱫ, ᱚᱱᱟ ᱦᱚᱸ ᱪᱮᱫ ᱦᱚᱸ ᱵᱟᱝ ᱵᱟᱲᱟᱭᱟ᱾ ᱟᱪᱪᱷᱟ, ᱟᱵᱮᱱ ᱨᱮᱱ ᱠᱚᱲᱟ ᱠᱟᱹᱴᱤᱡ ᱢᱮᱱᱟᱜ ᱠᱚᱣᱟ? ᱤᱧ ᱨᱮᱱ ᱠᱚᱲᱟ ᱯᱮᱭᱟ ᱢᱮᱱᱟᱜ ᱠᱚᱣᱟ᱾ ᱚᱠᱟ ᱨᱮᱠᱚ ᱛᱟᱦᱮᱱ ᱠᱟᱱᱟ? ᱢᱤᱫᱴᱤᱡ ᱫᱚ ᱪᱷᱚᱛᱤᱥᱜᱚᱲ ᱨᱮ ᱚᱞᱚᱜ ᱠᱟᱱᱟᱭ, ᱚᱸᱰᱮ ᱠᱷᱚᱱᱮ ᱦᱮᱡ ᱟᱠᱟᱱᱟ ᱪᱷᱩᱴᱤ ᱨᱮ ᱯᱚᱨᱤᱠᱠᱷᱟ ᱮᱢ ᱠᱟᱛᱮ᱾ ᱦᱮᱸ᱾ ᱟᱨ ᱢᱤᱫᱴᱟᱝ ᱫᱚ ᱚᱲᱟᱜ ᱨᱮᱜᱮ ᱛᱟᱦᱮᱱᱟᱭ, ᱛᱟᱞᱟᱭᱤᱡ ᱫᱚ᱾ ᱟᱪᱪᱷᱟ, ᱢᱮᱱᱟᱭᱟ ᱱᱤᱛᱚᱜ? ᱦᱳᱭ, ᱢᱮᱱᱟᱭᱟ ᱱᱤᱛᱚᱜ, ᱠᱟᱹᱱᱦᱩ ᱢᱟᱨᱟᱱᱰᱤ᱾ ᱟᱪᱪᱷᱟ᱾ ᱟᱨ ᱠᱟᱹᱴᱤᱡ? ᱟᱨ ᱠᱟᱹᱴᱤᱡᱤᱡ ᱫᱚ ᱫᱷᱚᱱᱚᱱᱡᱚᱭ ᱠᱩᱢᱟᱨ ᱢᱟᱨᱟᱱᱰᱤ᱾ ᱦᱮᱸ, ᱩᱱᱤ ᱫᱚ ᱚᱠᱟᱨᱮ? ᱩᱱᱤ ᱫᱚ ᱱᱚᱰᱮ ᱜᱮ ᱢᱮᱱᱟᱭ, ᱦᱮᱡ ᱟᱠᱟᱱᱟᱭ᱾ ᱱᱤᱛᱚᱜ ᱢᱮᱱᱟᱜ ᱠᱤᱱᱟ? ᱛᱷᱟᱨᱰ ᱮ ᱪᱟᱞᱟᱣ ᱟᱠᱟᱱᱟ᱾ ᱱᱤᱛᱚᱜ ᱚᱲᱟᱜ ᱨᱮ ᱚᱠᱚᱭ ᱢᱮᱱᱟᱜ ᱠᱚᱣᱟ? ᱱᱤᱛᱚᱜ ᱚᱲᱟᱜ ᱨᱮ ᱢᱮᱱᱟᱭᱟ ᱤᱭᱟᱹ, ᱛᱟᱞᱟ ᱠᱚᱲᱟ ᱢᱮᱱᱟᱭᱟ᱾ ᱟᱪᱪᱷᱟ, ᱦᱚᱦᱚᱣᱟᱭ ᱵᱮᱱ ᱠᱟᱹᱴᱤᱡ᱾ ᱟᱪᱪᱷᱟ, ᱦᱚᱦᱚᱣᱟᱭ ᱵᱮᱱ, ᱛᱟᱞᱟ ᱤᱭᱟᱹ ᱢᱮᱱᱟᱭᱟ ᱦᱟᱱᱟ ᱚᱲᱟᱜ ᱨᱮ᱾ ᱟᱹᱪᱩᱨ ᱢᱮ, ᱡᱚᱛᱚ ᱦᱚᱲᱟᱜ ᱡᱚᱛᱚ ᱦᱚᱲᱟᱜ ᱟᱹᱪᱩᱨ ᱢᱮ᱾ ᱟᱨ ᱱᱚᱛᱮ ᱞᱟᱛᱟᱨ ᱠᱚ ᱦᱚᱸ ᱡᱚᱛᱚ ᱫᱚ ᱟᱢᱟᱜ ᱦᱚᱸ ᱦᱟᱛᱟᱣ ᱢᱮ᱾ ᱞᱟᱛᱟᱨ ᱢᱮ, ᱪᱚᱴ ᱪᱚᱴ ᱛᱮ᱾ अरे सुनो ना यार, आप आइए ना, आइए, बोलिए, आइए। आइए भैया। ᱟᱪᱪᱷᱟ, ᱮᱱᱠᱷᱟᱱ ᱱᱚᱣᱟ ᱵᱟᱯᱞᱟ ᱫᱚ ᱞᱤᱧ ᱨᱩᱠᱟᱹᱣ᱾ ᱫᱤᱥᱚᱢ ᱦᱚᱲ ᱠᱚ ᱵᱟᱲᱟᱭ ᱠᱚ ᱫᱷᱩᱨᱟᱹᱣ ᱮᱱᱟ, ᱟᱨ ᱟᱯᱮ ᱢᱮᱱ ᱫᱟᱯᱮ ᱜᱟᱨᱡᱮᱱ ᱠᱤ ᱟᱞᱮ ᱵᱟᱞᱮ ᱵᱟᱲᱟᱭᱟ, ᱱᱚᱣᱟ ᱫᱚ ᱪᱮᱫ ᱞᱮᱠᱟᱱ ᱠᱟᱛᱷᱟ ᱯᱮ ᱢᱮᱱᱟ? ᱤᱧ ᱫᱚ ᱵᱟᱹᱧ ᱵᱟᱲᱟᱭᱟ ᱚᱱᱟ ᱠᱚᱫᱚ᱾ ᱦᱮᱸ? ᱤᱧ ᱫᱚ ᱚᱱᱟ ᱠᱚᱨᱮ ᱫᱚ ᱵᱟᱹᱧ ᱛᱟᱦᱮᱱᱟ᱾ ᱵᱟᱢ ᱛᱟᱦᱮᱱᱟ, ᱴᱷᱤᱠ ᱜᱮᱭᱟ, ᱢᱮᱱᱠᱷᱟᱱ ᱢᱤᱫᱴᱟᱝ ᱜᱟᱨᱡᱮᱱ ᱦᱤᱥᱟᱹᱵ ᱛᱮ᱾ ᱛᱚ ᱚᱱᱟ ᱜᱮ ᱢᱮᱱᱮᱫ ᱟᱹᱧ ᱪᱮ, ᱤᱧ ᱱᱚᱣᱟ ᱵᱟᱨᱮ ᱛᱮ ᱤᱧ ᱫᱚ ᱵᱟᱹᱧ ᱵᱟᱲᱟᱭᱟ᱾ ᱪᱮᱫ ᱦᱚᱸ ᱵᱟᱹᱧ ᱵᱟᱲᱟᱭᱟ᱾ ᱪᱮᱫ ᱮᱢ ᱠᱟᱹᱢᱤᱭᱮᱫᱟ ᱟᱢ? ᱦᱮᱸ? ᱪᱮᱫ ᱦᱚᱸ ᱵᱟᱝ, ᱱᱤᱛᱚᱜ ᱫᱚ ᱤᱧ ᱚᱲᱟᱜ ᱨᱮᱜᱮ ᱛᱟᱦᱮᱱᱟ᱾ ᱵᱟᱝ, ᱵᱟᱝ᱾ ᱚᱠᱟᱨᱮᱢ ᱛᱟᱦᱮᱱ ᱠᱟᱱ ᱛᱟᱦᱮᱱᱟ? ᱱᱚᱰᱮ ᱜᱮ᱾ ᱱᱩᱭ ᱫᱚ ᱱᱚᱰᱮ ᱜᱮ ᱛᱟᱦᱮᱱᱟ᱾ ᱴᱷᱤᱠ᱾ ᱢᱟᱱᱮ ᱱᱚᱣᱟ ᱱᱩᱠᱩ ᱫᱚ ᱚᱲᱟᱜ ᱨᱮᱱ ᱫᱚ ᱚᱠᱚᱭ ᱦᱚᱸ ᱵᱟᱠᱚ ᱵᱟᱲᱟᱭᱟ᱾ ᱱᱚᱣᱟ ᱠᱟᱛᱷᱟ ᱦᱤᱡᱩᱜ ᱠᱟᱱᱟ ᱱᱩᱠᱩ ᱥᱮᱫ᱾ ᱟᱪᱪᱷᱟ, ᱤᱧ ᱱᱩᱠᱩᱧ ᱦᱚᱦᱚ ᱟᱹᱜᱩᱭᱮᱫ ᱠᱚᱣᱟ᱾ ᱦᱮᱸ, ᱦᱮᱸ, ᱦᱮᱸ᱾ ᱦᱚᱦᱚ ᱟᱹᱜᱩ ᱠᱚᱣᱟ᱾ ᱦᱮᱸ, ᱱᱚᱰᱮ ᱦᱤᱡᱩᱜ᱾ ᱚᱱᱠᱟ ᱠᱷᱟᱱ ᱫᱚ ᱟᱵᱚ ᱥᱟᱱᱛᱟᱲ ᱦᱚᱯᱚᱱ ᱠᱚ ᱵᱚᱫᱱᱟᱢᱮᱫ ᱵᱚᱱᱟ ᱥᱮ ᱪᱮᱫ? ᱥᱟᱢᱱᱟ ᱥᱟᱢᱱᱤ ᱨᱮ ᱜᱟᱞᱢᱟᱨᱟᱣ ᱞᱮᱱᱠᱷᱟᱱ ᱟᱪᱪᱷᱟ, ᱱᱤᱭᱟᱹ ᱵᱟᱵᱚᱫ ᱛᱮ ᱟᱢ ᱪᱮᱫ ᱮᱢ ᱢᱮᱱ ᱠᱷᱚᱡᱚᱜ ᱠᱟᱱᱟ? ᱢᱤᱫ ᱠᱟᱹᱴᱤᱡ᱾ ᱟᱫᱚ ᱱᱚᱣᱟ ᱵᱟᱯᱞᱟ ᱵᱟᱵᱚᱫ ᱛᱮ ᱟᱢ ᱪᱮᱫ ᱮᱢ ᱢᱮᱱ ᱠᱷᱚᱡᱚᱜ ᱠᱟᱱᱟ? ᱪᱮᱫ ᱵᱟᱯᱞᱟ? ᱢᱟᱱᱮ ᱵᱚᱠᱚᱢ ᱠᱩᱲᱤᱭᱟᱜ ᱫᱤᱠᱩ ᱥᱟᱞᱟᱜ ᱵᱟᱯᱞᱟ᱾ ᱫᱤᱠᱩ ᱥᱟᱞᱟᱜ ᱵᱟᱯᱞᱟ ᱡᱮ ᱱᱚᱣᱟ᱾ ᱵᱮᱥ᱾ ᱦᱮᱸ, ᱛᱚ ᱱᱚᱣᱟ ᱵᱟᱵᱚᱫ ᱛᱮ ᱟᱢ ᱪᱮᱫ ᱮᱢ ᱢᱮᱱ ᱠᱷᱚᱡᱚᱜ ᱠᱟᱱᱟ? ᱟᱯᱮ ᱪᱮᱫ ᱢᱮᱱᱮᱫᱼᱟ? ᱟᱢᱟᱜ ᱚᱯᱤᱱᱤᱭᱚᱱ ᱞᱟᱹᱭ ᱢᱮᱥᱮ᱾ ᱤᱧᱟᱹᱜ ᱪᱮᱫ ᱢᱮᱱ? ᱟᱢ ᱜᱟᱨᱡᱮᱱ ᱠᱟᱱᱟᱢ᱾ ᱟᱢ ᱫᱚ ᱜᱟᱨᱡᱮᱱ ᱠᱟᱱᱟᱢ᱾ ᱟᱞᱮ ᱫᱚ ᱟᱵᱚ ᱥᱚᱢᱟᱡᱽ ᱥᱮᱫ ᱠᱷᱚᱱᱟᱜ ᱞᱮ ᱦᱮᱡ ᱠᱟᱱᱟ, ᱥᱟᱱᱛᱟᱲ ᱥᱚᱢᱟᱡᱽ ᱥᱮᱫ ᱠᱷᱚᱱᱟᱜ, ᱴᱷᱤᱠ ᱜᱮᱭᱟ ᱥᱮ? ᱛᱚ ᱡᱟᱦᱟᱸ ᱞᱮᱠᱟ ᱱᱚᱣᱟ ᱦᱤᱥᱟᱹᱵ, ᱱᱚᱣᱟ ᱡᱟᱦᱟᱸ ᱠᱟᱨᱰ ᱨᱮᱱᱟᱜ ᱵᱷᱟᱭᱨᱟᱞ ᱞᱮᱱᱟ, ᱫᱤᱠᱩ ᱠᱚᱲᱟ ᱠᱟᱨᱰ ᱮ ᱪᱷᱟᱯᱟ ᱦᱚᱪᱚ ᱟᱠᱟᱫᱼᱟ, ᱯᱨᱚᱱᱚᱵ ᱠᱩᱢᱟᱨ ᱧᱩᱛᱩᱢ ᱠᱟᱱ ᱛᱟᱭᱟ, ᱟᱡ ᱵᱟᱵᱟᱣᱟᱜ ᱧᱩᱛᱩᱢ ᱫᱚ ᱠᱟᱱ ᱛᱟᱭᱟ ᱱᱚᱨᱮᱱᱫᱨᱚ ᱠᱩᱢᱟᱨ ᱜᱩᱯᱛᱟ, ᱟᱨ ᱟᱡ ᱟᱭᱳᱣᱟᱜ ᱧᱩᱛᱩᱢ ᱠᱟᱱ ᱛᱟᱭᱟ ᱢᱤᱱᱟ ᱜᱩᱯᱛᱟ᱾ ᱱᱩᱠᱩ ᱠᱚ ᱪᱷᱟᱯᱟᱣ ᱟᱠᱟᱫᱼᱟ ᱱᱚᱣᱟ ᱠᱟᱨᱰ᱾ ᱟᱨ ᱟᱵᱚ ᱵᱚ ᱢᱮᱱᱮᱫᱼᱟ ᱠᱤ ᱵᱟᱝ ᱵᱚ ᱵᱟᱲᱟᱭᱟ᱾ ᱛᱚ ᱚᱱᱟ ᱦᱤᱥᱟᱹᱵ ᱛᱮ ᱵᱟᱝ ᱵᱚ ᱵᱟᱲᱟᱭ ᱠᱷᱟᱱ ᱫᱚ ᱩᱱᱠᱩ ᱡᱟᱹᱨᱩᱲ ᱥᱟᱡᱟ ᱵᱚᱱ ᱮᱢᱟ ᱠᱚᱣᱟ᱾ ᱩᱱᱠᱩ ᱛᱚ ᱚᱱᱟ ᱦᱤᱥᱟᱹᱵ ᱛᱮ ᱟᱞᱮ ᱫᱚ ᱥᱚᱢᱟᱡᱽ ᱫᱚ ᱱᱚᱣᱟ ᱫᱚ ᱮᱠᱫᱚᱢ ᱵᱟᱞᱮ ᱠᱩᱥᱤᱜ ᱠᱟᱱᱟ᱾ ᱛᱚ ᱚᱱᱟ ᱦᱤᱥᱟᱹᱵ ᱛᱮ ᱟᱵᱮᱱ ᱪᱮᱫ ᱢᱮᱱ ᱥᱟᱱᱟᱭᱮᱫ ᱵᱮᱱᱟ ᱱᱚᱣᱟ ᱦᱤᱥᱟᱹᱵ ᱛᱮᱫᱚ? ᱤᱧ ᱦᱚᱸ ᱱᱚᱣᱟ ᱵᱟᱨᱮ ᱫᱚ ᱠᱩᱥᱤ ᱵᱟᱹᱧ ᱠᱩᱥᱤᱜ ᱠᱟᱱᱟ᱾ ᱤᱧ ᱦᱚᱸ ᱟᱯᱮ ᱥᱟᱭᱤᱰ ᱨᱮᱜᱮ᱾ ᱢᱟᱱᱮ ᱟᱵᱚ ᱵᱚ ᱵᱚᱫᱱᱟᱢᱮᱫ ᱵᱚᱱᱟ, ᱟᱵᱚ ᱩᱱᱤ ᱥᱟᱡᱟ ᱵᱚᱱ ᱮᱢᱟᱭ ᱜᱮᱭᱟ᱾ ᱤᱧ ᱫᱚ ᱚᱱᱟ ᱫᱚ ᱵᱟᱹᱧ ᱢᱮᱱᱮᱫ, ᱥᱟᱡᱟ ᱯᱷᱟᱡᱟ ᱫᱚ ᱤᱧ ᱵᱟᱹᱧ ᱢᱮᱱᱮᱫᱼᱟ᱾ ᱤᱧ ᱱᱚᱣᱟ ᱠᱷᱤᱞᱟᱯ ᱜᱮ, ᱚᱱᱟ ᱤᱧ ᱢᱮᱱᱮᱫᱼᱟ᱾ ᱟᱪᱪᱷᱟ, ᱴᱷᱤᱠ ᱮᱱᱟ, ᱱᱚᱣᱟ ᱠᱷᱤᱞᱟᱯ ᱜᱮᱭᱟᱢ᱾ ᱛᱚ ᱱᱚᱣᱟ ᱡᱮ ᱵᱟᱯᱞᱟ ᱦᱩᱭᱩᱜ ᱠᱟᱱᱟ, ᱡᱩᱫᱤ ᱯᱟᱛᱟ ᱪᱟᱞᱟᱣ ᱮᱱᱟ, ᱛᱚ ᱵᱚᱠᱚᱢ ᱠᱩᱲᱤ ᱫᱚ ᱟᱯᱮ ᱫᱚ ᱵᱟᱯᱮ ᱢᱟᱱᱟ ᱞᱮᱫᱮᱭᱟ? ᱚᱠᱚᱭᱴᱟᱜ ᱵᱚᱭᱦᱟ ᱦᱚᱸ? ᱵᱟᱲᱟᱭ ᱜᱮ ᱵᱟᱠᱚ ᱵᱟᱲᱟᱭᱟ᱾ ᱠᱟᱨᱰ ᱡᱮ ᱜᱚᱴᱟ ᱫᱩᱱᱤᱭᱟᱹ ᱪᱟᱞᱟᱣ ᱮᱱᱟ, ᱛᱚ ᱱᱩᱠᱩ ᱴᱷᱮᱱ ᱪᱮᱫ ᱵᱟᱝ ᱦᱮᱡ ᱮᱱᱟ? ᱟᱢᱟᱜ ᱫᱚ ᱩᱠᱩ ᱫᱟᱱᱟᱝ ᱠᱟᱛᱮ ᱦᱚᱸ᱾ ᱟᱨ ᱤᱧᱟᱹᱜ ᱟᱢ ᱫᱚ ᱟᱞᱚᱢ ᱯᱨᱚᱥᱱᱚ ᱠᱟᱛᱮ ᱯᱨᱚᱥᱱᱚ ᱡᱚᱵᱟᱵ ᱢᱮ᱾ ᱦᱮᱸ, ᱠᱩᱲᱤ ᱜᱤᱫᱽᱨᱟᱹ᱾